ᱟᱨ ᱯᱷᱮᱨ? ᱡᱚᱦᱟᱨ ᱜᱮ ᱥᱟᱱᱟᱢ ᱠᱚ, ᱟᱨ ᱢᱤᱫ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ ᱠᱟᱛᱮᱫ, ᱱᱚᱜᱼᱚᱭ ᱛᱮᱦᱮᱧ ᱫᱚ ᱥᱮᱛᱟᱜ ᱨᱮ ᱫᱟᱠᱟ ᱩᱛᱩ ᱤᱥᱤᱱ ᱦᱚᱴᱚ ᱠᱟᱛᱮᱫ ᱜᱮ ᱱᱚᱛᱮ ᱱᱚᱜᱼᱚᱭ ᱫᱟᱹᱛᱟᱹᱱᱤ ᱯᱮ ᱧᱮᱞᱮᱫ ᱛᱤᱧᱟ᱾ ᱢᱟᱴᱷ ᱥᱮᱫ ᱠᱟᱹᱴᱤᱡ ᱤᱧ ᱦᱮᱡ ᱞᱮᱱᱟ, ᱟᱨ ᱢᱟᱴᱷ ᱥᱮᱱᱟᱜ ᱫᱨᱤᱥᱥᱚ ᱠᱚᱫᱚ ᱮᱢᱚᱱ ᱟᱠᱟᱱᱟ, ᱛᱮᱦᱮᱧ ᱫᱚ ᱫᱚᱢᱮ ᱠᱩᱣᱟᱹᱥᱟ, ᱚᱱᱛᱮ ᱨᱮ ᱜᱟᱹᱰᱤ ᱥᱟᱰᱮ ᱠᱟᱱᱟ, ᱴᱨᱟᱠᱴᱟᱨ ᱜᱟᱹᱰᱤ, ᱟᱨ ᱚᱱᱛᱮ ᱨᱮᱫᱚ ᱠᱚ ᱨᱚᱦᱚᱭ ᱞᱟᱹᱜᱤᱫᱚᱜ ᱠᱟᱱᱟ᱾ ᱟᱨ ᱱᱚᱜᱼᱚᱭ ᱤᱧ ᱫᱚ ᱱᱚᱣᱟ ᱱᱚᱛᱮ ᱨᱮ ᱥᱟᱭᱤᱰ ᱨᱮ ᱢᱮᱱᱟᱜᱼᱟ ᱵᱮᱸᱜᱟᱲ ᱵᱟᱲᱜᱮ, ᱟᱨ ᱱᱚᱣᱟ ᱫᱷᱟᱨᱮ ᱢᱮᱱᱟᱜᱼᱟ ᱠᱚᱯᱤ ᱵᱟᱲᱜᱮ᱾ ᱢᱟᱴᱷ ᱥᱮᱫ ᱠᱟᱹᱴᱤᱡ ᱤᱧ ᱦᱮᱡ ᱞᱮᱱᱟ᱾ ᱢᱟᱴᱷ ᱥᱮᱫ ᱦᱮᱡ ᱠᱟᱛᱮ ᱟᱫᱚ ᱚᱲᱟᱜ ᱪᱟᱞᱟᱣ ᱦᱩᱭᱩᱜᱼᱟ ᱦᱟᱸᱜ ᱠᱷᱟᱡ, ᱫᱟᱠᱟ ᱡᱚᱢ ᱠᱟᱛᱮᱫ ᱟᱨᱚ ᱯᱷᱤᱨ ᱦᱟᱸᱜ ᱛᱮᱦᱮᱧ ᱦᱚᱸ ᱠᱟᱹᱢᱤ ᱜᱮᱵᱚᱱ ᱪᱟᱞᱟᱜᱼᱟ᱾ ᱩᱢ ᱯᱷᱟᱨᱪᱟ ᱠᱟᱛᱮ ᱦᱚᱸᱜᱼᱚᱭ ᱦᱮᱡ ᱮᱱᱟ ᱚᱲᱟᱜ ᱛᱮ, ᱟᱨ ᱚᱲᱟᱜ ᱨᱮᱱᱟᱜ ᱫᱨᱤᱥᱥᱚ ᱫᱚ ᱪᱩᱨᱠᱟᱹ ᱵᱟᱵᱟ ᱫᱚ ᱦᱚᱸᱜᱼᱚᱭ ᱱᱟᱰᱮ ᱯᱚᱭᱥᱟ ᱠᱚᱭ ᱥᱟᱵ ᱠᱟᱱᱛᱮ ᱩᱛᱩ ᱵᱟᱝ ᱪᱚᱭ ᱤᱥᱤᱱ ᱥᱮ ᱪᱤᱠᱟᱹᱭᱟᱭ, ᱠᱟᱹᱴᱤᱡ ᱵᱚᱱ ᱧᱮᱞ ᱞᱮᱜᱮ ᱱᱩᱭ᱾ ᱟᱥᱛᱮ ᱵᱷᱤᱸᱫᱟᱹᱲ ᱮᱱᱟᱢ᱾ ᱟᱪᱪᱷᱟ, ᱟᱪᱪᱷᱟ, ᱵᱟᱢ ᱪᱤᱠᱟᱹ ᱠᱟᱱᱟ, ᱵᱟᱢ ᱪᱤᱠᱟᱹ ᱠᱟᱱᱟ, ᱵᱟᱢ ᱪᱤᱠᱟᱹ ᱠᱟᱱᱟ᱾ ᱠᱟᱹᱴᱤᱡ ᱮ ᱵᱷᱤᱸᱫᱟᱹᱲ ᱮᱱᱟ, ᱜᱟᱸᱰᱳ ᱪᱮᱛᱟᱱ ᱱᱚᱰᱮ ᱦᱤᱡᱩᱜ ᱠᱟᱱ ᱛᱟᱦᱮᱸᱫ, ᱠᱟᱹᱴᱤᱡ ᱚᱱᱟ ᱠᱟᱛᱷᱟ ᱜᱮ ᱞᱟᱹᱭ ᱟᱞᱮ ᱢᱮ᱾ ᱟᱪᱪᱷᱟ, ᱱᱩᱭ ᱥᱟᱢᱟᱝ᱾ ᱢᱟ, ᱢᱟ, ᱩᱛᱩᱢ ᱤᱥᱤᱱᱟ ᱥᱮ ᱫᱟᱠᱟᱢ ᱤᱥᱤᱱᱟ ᱥᱮ ᱯᱚᱭᱥᱟᱢ ᱥᱟᱵ ᱟᱠᱟᱫᱟ? ᱯᱚᱭᱥᱟ 10 ᱴᱟᱠᱟᱭ ᱥᱟᱵ ᱟᱠᱟᱫᱟ ᱟᱨ ᱪᱮᱫ ᱪᱚᱭ ᱡᱚᱢ ᱮᱫᱟᱭ᱾ ᱟᱨ ᱠᱮᱢᱨᱟᱭ ᱠᱚᱭᱚᱜ ᱠᱟᱜᱼᱟᱭ ᱥᱩᱫᱷᱩ, ᱨᱚᱲ ᱫᱚ ᱵᱟᱭ ᱨᱚᱲᱟᱭ᱾ ᱨᱚᱲ ᱢᱮ, ᱨᱚᱲ ᱢᱮ, ᱡᱟᱦᱟᱱᱟᱜ ᱜᱮ ᱟᱢ ᱨᱚᱲ ᱦᱩᱭᱩᱜ ᱛᱟᱢᱟ᱾ ᱨᱚᱲ ᱢᱮ᱾ ᱫᱟᱹᱲ ᱫᱟᱭ, ᱨᱚᱲ ᱢᱮᱛᱟᱭ ᱠᱷᱟᱱ ᱪᱟᱞᱟᱠᱚᱜ ᱠᱟᱱᱟᱭ᱾ ᱴᱷᱤᱠ ᱜᱮᱭᱟ᱾ ᱟᱨ ᱱᱚᱜᱼᱚᱭ ᱱᱟᱛᱮ ᱨᱮ ᱢᱤᱫᱴᱟᱝ ᱮ ᱡᱚᱢ ᱮᱫᱟᱭ, ᱱᱩᱭ ᱦᱚᱸ ᱢᱤᱫ ᱡᱷᱟᱢᱮᱞᱟ ᱠᱟᱱᱟᱭ᱾ ᱳ, ᱟᱹᱵᱩᱜ ᱠᱟᱱᱟᱭ᱾ ᱡᱚᱢ ᱫᱚ ᱵᱟᱢ ᱡᱚᱢ ᱟᱠᱟᱫᱟ? ᱦᱮᱸ, ᱡᱚᱢ ᱠᱟᱛᱮᱢ ᱟᱹᱵᱩᱜ ᱠᱟᱱᱟ᱾ ᱪᱮᱫ ᱮᱢ ᱡᱚᱢ ᱠᱮᱫᱟ? ᱪᱮᱫ? ᱪᱮᱫ ᱮᱢ ᱡᱚᱢ ᱠᱮᱫᱟ? ᱥᱩᱡᱤ? ᱵᱤᱥᱠᱩᱴ ᱮ ᱡᱚᱢ ᱟᱠᱟᱫᱟ᱾ ᱟᱨ ᱪᱮᱫ ᱠᱚᱢ ᱡᱚᱢ ᱟᱠᱟᱫᱟ? ᱵᱤᱥᱠᱩᱴ ᱠᱚᱭ ᱡᱚᱢ ᱟᱠᱟᱫᱟᱭ ᱥᱮᱛᱟᱜ ᱨᱮ᱾ ᱟᱨ ᱤᱧ ᱫᱚ ᱫᱟᱠᱟ ᱡᱚᱢ ᱠᱟᱹᱢᱤ ᱪᱟᱞᱟᱣ ᱦᱩᱭᱩᱜ ᱞᱟᱹᱜᱤᱫ, ᱫᱟᱠᱟ ᱡᱚᱢ ᱞᱟᱹᱜᱤᱫ ᱤᱧ ᱨᱮᱰᱤᱜ ᱛᱟᱵᱚᱱᱟ᱾ ᱟᱨ ᱫᱟᱠᱟᱢ ᱞᱚᱣᱟᱹᱧ ᱠᱟᱱᱟ? ᱱᱤᱛᱚᱜ ᱫᱟᱠᱟ ᱠᱚ ᱞᱚ ᱟᱹᱜᱩᱣᱟᱹᱧ ᱠᱟᱱᱟ ᱠᱚ ᱱᱚᱛᱮ ᱠᱷᱚᱱᱟᱜ ᱦᱚᱸᱜᱼᱚᱭ ᱛᱷᱟᱹᱨᱤ ᱟᱛᱮᱫ᱾ ᱟᱨ ᱪᱚᱞᱚ, ᱫᱟᱠᱟ ᱜᱮ ᱯᱳᱭᱞᱳ ᱡᱚᱢ ᱦᱩᱭ ᱞᱮᱱ ᱜᱮ᱾ ᱟᱨ ᱱᱩᱭ ᱫᱚ ᱱᱚᱰᱮ ᱡᱚᱢ ᱟᱠᱟᱫᱟᱭ᱾ ᱟᱨ ᱛᱮᱦᱮᱧᱟᱜ ᱩᱛᱩ ᱫᱚ ᱪᱮᱫ ᱠᱚ ᱛᱟᱵᱚᱱ? ᱠᱷᱚᱥᱞᱟ ᱟᱲᱟᱜ, ᱠᱷᱚᱥᱞᱟ ᱟᱲᱟᱜ, ᱟᱹᱞᱩ, ᱵᱤᱞᱟᱹᱛᱤ᱾ ᱟᱪᱪᱷᱟ, ᱱᱚᱣᱟ ᱫᱷᱟᱨᱮ ᱢᱮᱱᱟᱜᱼᱟ ᱵᱟᱥᱠᱮ ᱡᱤᱞ ᱩᱛᱩ, ᱵᱟᱝ? ᱱᱚᱣᱟᱴᱟᱜ ᱫᱚ ᱵᱟᱥᱠᱮ ᱡᱤᱞ ᱩᱛᱩ ᱠᱟᱱᱟ, ᱱᱚᱣᱟᱴᱟᱜ ᱫᱚ ᱵᱟᱥᱠᱮ ᱡᱤᱞ ᱩᱛᱩ ᱠᱟᱱᱟ᱾ ᱟᱪᱪᱷᱟ, ᱢᱚᱜᱽ ᱨᱮ ᱫᱟᱜ ᱦᱮᱡ ᱮᱱᱟ ᱟᱨ ᱱᱩᱭ ᱫᱚ ᱱᱚᱣᱟ ᱫᱷᱟᱨᱮ ᱡᱚᱢ ᱟᱠᱟᱫᱟᱭ᱾ ᱴᱷᱤᱠ ᱜᱮᱭᱟ, ᱫᱟᱠᱟᱧ ᱡᱚᱢ ᱞᱮᱜᱮ ᱟᱨ ᱠᱟᱹᱢᱤ ᱠᱚ ᱦᱟᱸᱜ ᱩᱰᱩᱠ ᱪᱟᱞᱟᱜ ᱦᱩᱭᱩᱜᱼᱟ᱾ ᱛᱮᱦᱮᱧ ᱫᱚ ᱫᱚᱢᱮ ᱠᱩᱣᱟᱹᱥᱟ ᱟᱠᱟᱫᱟᱭ, ᱛᱟᱨᱮ ᱢᱚᱫᱽᱫᱷᱮ ᱩᱰᱩᱠ ᱪᱟᱞᱟᱜ ᱦᱩᱭᱩᱜᱼᱟ᱾ ᱢᱤᱫᱴᱟᱝ ᱜᱟᱢᱪᱷᱟ ᱛᱮᱱᱟᱜ ᱟᱹᱜᱩᱭ ᱢᱮ ᱫᱮᱥᱮ, ᱥᱮᱛᱟᱜ ᱯᱟᱭᱟᱨ ᱨᱮ ᱫᱚᱢᱮ ᱨᱮᱭᱟᱲ ᱵᱩᱡᱷᱟᱹᱜ ᱠᱟᱱᱟ᱾ ᱟᱨ ᱦᱟᱹᱜᱼᱟᱹᱭ ᱱᱟᱛᱮ ᱨᱮ ᱢᱤᱫᱴᱟᱝ ᱢᱮᱱᱟᱭ ᱛᱟᱵᱚᱱᱟ, ᱱᱩᱭ ᱦᱚᱸ ᱢᱤᱫ ᱡᱷᱟᱢᱮᱞᱟ ᱜᱮ ᱠᱟᱱᱟᱭ᱾ ᱵᱷᱤᱱᱰᱤ ᱠᱚ ᱪᱮᱫᱟᱜ ᱮᱢ ᱱᱚᱝᱠᱟ ᱠᱟᱫᱟ? ᱜᱮᱫᱚᱜ ᱫᱚ ᱯᱮ, ᱚᱱᱛᱮ ᱥᱟᱦᱟ ᱠᱟᱜ ᱢᱮ, ᱥᱟᱦᱟ ᱠᱟᱜ ᱢᱮ᱾ ᱫᱟᱹᱲ ᱟᱹᱪᱩᱨᱚᱜᱼᱟ ᱯᱮ ᱦᱟᱸᱜ ᱠᱷᱟᱡ, ᱦᱟᱱᱛᱮ ᱥᱟᱦᱟ ᱠᱟᱜ ᱢᱮ᱾ ᱮᱴᱟᱜ ᱫᱤᱱ ᱠᱷᱚᱱᱟᱜ ᱫᱚ ᱛᱮᱦᱮᱧ ᱫᱚ ᱫᱚᱢᱮ ᱠᱩᱣᱟᱹᱥᱟ ᱢᱮᱱᱟᱜᱼᱟ᱾ ᱟᱨ ᱚᱲᱟᱜ ᱨᱮᱫᱚ ᱱᱚᱰᱮ ᱠᱷᱚᱱᱟᱜ ᱫᱚ ᱵᱟᱝ ᱵᱩᱡᱷᱟᱹᱜ ᱠᱟᱱᱟ, ᱦᱚᱸᱜᱼᱚ ᱱᱚᱝᱠᱟ᱾ ᱱᱚᱰᱮ ᱠᱷᱚᱱᱟᱜ ᱫᱚ ᱠᱚᱢ ᱵᱩᱡᱷᱟᱹᱜ ᱠᱟᱱᱟ, ᱫᱚᱢᱮ ᱫᱚ ᱵᱟᱝ ᱵᱩᱡᱷᱟᱹᱜ ᱠᱟᱱᱟ᱾ ᱪᱮᱛᱟᱱ ᱥᱮᱫ ᱦᱚᱸ ᱵᱟᱝ ᱵᱩᱡᱷᱟᱹᱜ ᱠᱟᱱᱟ, ᱦᱚᱸᱜᱼᱚ ᱱᱚᱝᱠᱟ᱾ ᱟᱪᱪᱷᱟ, ᱴᱷᱤᱠ ᱜᱮᱭᱟ, ᱫᱟᱠᱟ ᱵᱚᱱ ᱡᱚᱢ ᱞᱮᱜᱮ, ᱛᱟᱨᱯᱚᱨ ᱦᱟᱸᱜ ᱟᱫᱚᱧ ᱱᱚᱛᱮ ᱞᱮᱜᱮ᱾ ᱛᱚ ᱠᱚᱢᱯᱞᱤᱴ ᱩᱛᱟᱹᱨᱮᱱ ᱛᱤᱧᱟ, ᱦᱚᱸᱜᱼᱚᱭ ᱯᱩᱨᱟᱹᱧ ᱠᱷᱟᱹᱞᱤ ᱩᱛᱟᱹᱨ ᱟᱠᱟᱫᱟ᱾ ᱟᱪᱪᱷᱟ, ᱱᱩᱠᱤᱱ ᱱᱚᱣᱟ ᱫᱷᱟᱨᱮ ᱠᱤᱱ ᱫᱩᱲᱩᱵ ᱠᱟᱱᱟ᱾ ᱫᱟᱠᱟ ᱡᱚᱢ ᱠᱟᱛᱮ ᱦᱟᱸᱜ ᱱᱤᱛᱚᱜ ᱫᱚ ᱯᱩᱨᱟᱹ ᱥᱟᱡᱽᱜᱚᱡᱽ ᱠᱟᱛᱮᱫ ᱜᱮ ᱩᱰᱩᱠ ᱪᱟ ᱩᱛᱟᱹᱨ ᱦᱩᱭᱩᱜᱼᱟ ᱠᱟᱹᱢᱤ᱾ ᱟᱨ ᱠᱩᱣᱟᱹᱥᱟ ᱫᱚ ᱵᱟᱝ ᱠᱚᱢ ᱠᱟᱱ ᱜᱮᱭᱟ, ᱵᱮᱲᱟᱜ ᱠᱟᱱ ᱨᱮᱦᱚᱸ᱾ ᱟᱨ ᱛᱟᱨ ᱢᱚᱫᱽᱫᱷᱮ ᱩᱰᱩᱠ ᱪᱟ ᱦᱩᱭᱩᱜᱼᱟ ᱦᱟᱸᱜ᱾ ᱩᱛᱟᱹᱨ ᱟᱠᱟᱱᱟ ᱠᱟᱹᱢᱤ ᱩᱰᱩᱠ ᱪᱟ ᱞᱟᱹᱜᱤᱫ᱾ ᱦᱚᱸᱜᱼᱚᱭ ᱫᱟᱹᱵᱤ ᱨᱮᱛᱤᱧ ᱜᱟᱢᱪᱷᱟ, ᱛᱤᱨᱮ ᱴᱤᱯᱤᱱ ᱫᱟᱠᱟ ᱫᱚ ᱵᱟᱹᱱᱩᱜ ᱛᱤᱧᱟ᱾ ᱟᱨ ᱱᱩᱠᱩ ᱱᱚᱣᱟ ᱫᱷᱟᱨᱮ ᱠᱚ ᱫᱩᱲᱩᱵ ᱟᱠᱟᱱᱟ ᱠᱚ᱾ ᱟᱨ ᱪᱩᱨᱠᱟᱹ ᱦᱟᱲᱟᱢ ᱛᱟᱠᱚ ᱫᱚ ᱱᱚᱰᱮ ᱠᱚ ᱠᱷᱮᱞ ᱠᱟᱱᱟ ᱠᱚ᱾ ᱪᱩᱨᱠᱟᱹ ᱦᱟᱲᱟᱢ, ᱡᱟᱦᱟᱱᱟᱜ ᱜᱮ ᱠᱟᱹᱴᱤᱡ ᱵᱟᱭ ᱵᱟᱭ ᱢᱮ᱾ ᱵᱟᱭ ᱵᱟᱭ, ᱵᱟᱭ᱾ ᱵᱟᱭ ᱵᱟᱭ ᱟᱠᱟᱫᱟᱭ᱾ ᱵᱟᱭ ᱵᱟᱭ᱾ ᱛᱟᱜᱽᱲᱟ ᱵᱟᱭ ᱵᱟᱭ ᱟᱠᱟᱫᱟ᱾ ᱴᱷᱤᱠ ᱜᱮᱭᱟ, ᱥᱟᱭᱠᱮᱞ ᱛᱤᱧ ᱦᱚᱸᱜᱼᱚ ᱱᱚᱣᱟ ᱫᱷᱟᱨᱮ᱾ ᱥᱟᱭᱠᱮᱞ ᱫᱚ ᱱᱚᱣᱟ ᱫᱷᱟᱨᱮ ᱢᱮᱱᱟᱜ ᱛᱤᱧᱟ᱾ ᱥᱟᱭᱠᱮᱞ ᱛᱮ ᱫᱟᱠᱟ ᱫᱚ ᱵᱟᱹᱧ ᱤᱫᱤᱭᱟ, ᱥᱩᱨ ᱜᱮᱭᱟ᱾ ᱟᱨ ᱢᱟᱹᱨᱤᱪ ᱨᱮᱱᱟᱜ ᱜᱮ ᱠᱟᱹᱢᱤ ᱦᱩᱭᱩᱜ ᱛᱟᱭᱟ ᱦᱟᱸᱜ᱾ ᱪᱟᱣ ᱞᱮᱱ ᱜᱤᱧ ᱚᱱᱟ ᱥᱟᱭᱤᱰ ᱜᱮ᱾ ᱥᱟᱭᱠᱮᱞ ᱨᱮᱦᱚᱸ ᱵᱨᱮᱠ ᱵᱟᱹᱱᱩᱜ ᱛᱤᱧᱟ, ᱨᱟᱹᱯᱩᱫ ᱟᱠᱟᱱᱟ᱾ ᱴᱷᱤᱠ ᱜᱮᱭᱟ, ᱯᱩᱨᱟᱹ ᱨᱮᱰᱤ ᱩᱛᱟᱹᱨ ᱠᱟᱛᱮᱫ ᱪᱚᱞᱚ ᱦᱮᱡ ᱩᱛᱟᱹᱨ ᱦᱩᱭ ᱟᱠᱟᱱᱟ᱾ ᱦᱚᱸᱜᱼᱚ ᱱᱚᱝᱠᱟ ᱦᱚᱞᱟ ᱫᱚ ᱠᱟᱹᱢᱤ ᱦᱩᱭ ᱞᱮᱱ ᱛᱟᱦᱮᱸᱫ ᱱᱚᱰᱮ ᱜᱮ, ᱟᱨ ᱢᱟᱹᱨᱤᱪ ᱨᱮᱭᱟᱜ ᱦᱚᱸᱜᱼᱚ ᱱᱚᱝᱠᱟ ᱚᱱᱛᱮ ᱠᱷᱚᱱᱟᱜ ᱫᱚ ᱥᱟᱯᱷᱟ ᱟᱹᱜᱩ ᱦᱩᱭ ᱟᱠᱟᱱᱟ, ᱟᱨ ᱱᱚᱛᱮ ᱠᱷᱚᱱᱟᱜ ᱫᱚ ᱟᱹᱣᱨᱤ ᱥᱟᱯᱷᱟ ᱟᱹᱜᱩ ᱦᱩᱭᱩᱜᱼᱟ᱾ ᱚᱱᱟ ᱫᱷᱟᱨᱮ ᱛᱮᱦᱮᱧ ᱫᱚ ᱦᱟᱸᱜ ᱠᱟᱹᱢᱤ ᱦᱩᱭᱩᱜᱼᱟ, ᱱᱚᱣᱟ ᱫᱷᱟᱨᱮ ᱥᱟᱯᱷᱟ ᱦᱩᱭᱩᱜᱼᱟ᱾ ᱱᱚᱣᱟ ᱫᱷᱟᱨᱮ ᱦᱚᱸ ᱫᱚᱢᱮ ᱞᱟᱴᱟ ᱟᱠᱟᱱᱟ, ᱜᱷᱟᱥ ᱛᱮ ᱯᱮᱨᱮᱡ ᱪᱟᱵᱟ ᱟᱠᱟᱱᱟ᱾ ᱚᱱᱟ ᱫᱷᱟᱨᱮ ᱯᱩᱨᱟᱹᱴᱟ ᱜᱮ ᱞᱟᱴᱟ ᱮᱥᱮᱫ ᱩᱛᱟᱹᱨ ᱟᱠᱟᱱᱟ᱾ ᱱᱚᱜᱼᱚ ᱱᱚᱝᱠᱟ ᱛᱮ ᱱᱚᱜᱼᱚᱭ ᱯᱩᱨᱟᱹᱴᱟ ᱜᱮ ᱮᱥᱮᱫ ᱩᱛᱟᱹᱨ ᱟᱠᱟᱱᱟ᱾ ᱱᱚᱣᱟ ᱟᱨᱦᱚᱸ ᱥᱟᱯᱷᱟ ᱦᱩᱭᱩᱜᱼᱟ, ᱟᱨ ᱦᱟᱱᱛᱮ ᱠᱷᱚᱱᱟᱜ ᱥᱟᱯᱷᱟ ᱟᱹᱜᱩ ᱦᱩᱭᱩᱜᱼᱟ᱾ ᱱᱚᱣᱟ ᱫᱷᱟᱨᱮ ᱫᱚ ᱫᱚᱢᱮ ᱱᱚᱝᱠᱟ ᱜᱮ ᱞᱟᱴᱟ ᱛᱟᱦᱮᱸ ᱠᱟᱱᱟ, ᱚᱱᱟ ᱦᱚᱸᱞᱤᱧ ᱥᱟᱯᱷᱟ ᱟᱠᱟᱫᱟ᱾ ᱡᱟᱦᱟᱸᱭᱟᱜ ᱵᱟᱹᱫᱽ ᱠᱟᱱᱟ ᱩᱱᱤ ᱛᱟᱦᱮᱸ ᱠᱟᱱᱟ, ᱟᱨ ᱤᱧ ᱦᱚᱞᱟ ᱫᱚ ᱚᱱᱟ ᱯᱩᱨᱟᱹᱴᱟ ᱞᱤᱧ ᱥᱟᱯᱷᱟ᱾ ᱱᱚᱜᱼᱚ ᱱᱚᱝᱠᱟ ᱯᱩᱨᱟᱹ ᱞᱟᱴᱟ ᱮᱥᱮᱫ ᱪᱟᱵᱟ ᱟᱠᱟᱱᱟ ᱜᱚᱴᱟ ᱫᱷᱟᱨᱮ᱾ ᱱᱚᱜᱼᱚ ᱱᱚᱝᱠᱟ ᱜᱚᱴᱟ ᱱᱚᱣᱟ ᱠᱚᱞᱤᱧ ᱥᱟᱯᱷᱟᱭᱮᱫᱟ᱾ ᱱᱚᱜᱼᱚ ᱱᱚᱝᱠᱟ ᱮᱥᱮᱫ ᱩᱛᱟᱹᱨ ᱟᱠᱟᱱᱟ, ᱦᱟᱸᱰᱮ ᱱᱟᱰᱮ ᱢᱟᱹᱨᱤᱪ ᱫᱟᱨᱮ ᱢᱮᱱᱟᱜᱼᱟ᱾ ᱫᱟᱨᱮ ᱠᱚᱫᱚ ᱴᱷᱤᱠ ᱴᱷᱟᱠ ᱜᱮᱭᱟ, ᱱᱚᱜᱼᱚ ᱱᱚᱝᱠᱟ ᱮᱥᱮᱫ ᱩᱛᱟᱹᱨ ᱟᱠᱟᱱᱟ᱾ ᱵᱟᱯᱮ ᱴᱷᱤᱠᱟᱹ ᱫᱟᱲᱮᱭᱟᱜᱼᱟ ᱢᱟᱹᱨᱤᱪ ᱫᱟᱨᱮ ᱠᱟᱱᱟ ᱥᱮ ᱪᱮᱫ ᱫᱟᱨᱮ ᱠᱟᱱᱟ, ᱮᱠᱫᱚᱢ ᱱᱚᱣᱟ ᱫᱚ ᱵᱟᱯᱮ ᱴᱷᱤᱠᱟᱹ ᱫᱟᱲᱮᱭᱟᱜᱼᱟ, ᱯᱩᱨᱟᱹᱴᱟ ᱜᱮ ᱮᱥᱮᱫ ᱪᱟᱵᱟ ᱩᱛᱟᱹᱨ ᱟᱠᱟᱱᱟ᱾ ᱟᱨ ᱥᱟᱯᱷᱟ ᱦᱩᱭ ᱟᱠᱟᱱᱟ ᱱᱚᱣᱟ ᱫᱷᱟᱨᱮ ᱫᱚ, ᱱᱚᱜᱼᱚ ᱱᱚᱝᱠᱟ ᱯᱚᱨᱤᱥᱠᱟᱨ ᱩᱛᱟᱹᱨ ᱦᱩᱭ ᱟᱠᱟᱱᱟ᱾ ᱱᱚᱜᱼᱚ ᱱᱚᱝᱠᱟ ᱱᱚᱣᱟ ᱫᱷᱟᱨᱮ ᱫᱚ ᱴᱷᱤᱠᱟᱹᱜ ᱠᱟᱱᱟ, ᱪᱮᱫ ᱪᱮᱦᱨᱟ ᱧᱮᱞᱚᱜ ᱠᱟᱱᱟ ᱥᱟᱯᱷᱟ ᱟᱠᱟᱱ ᱛᱮ᱾ ᱟᱨ ᱱᱤᱭᱟᱹ ᱥᱚᱢᱚᱭ ᱫᱚ ᱫᱟᱢ ᱢᱮᱱᱟᱜ ᱠᱷᱟᱹᱛᱤᱨ ᱠᱚ ᱥᱟᱯᱷᱟᱣᱟᱜ ᱠᱟᱱᱟ ᱡᱷᱚᱛᱚ ᱜᱮ᱾ ᱱᱚᱣᱟ ᱫᱷᱟᱨᱮ ᱫᱚ ᱯᱩᱨᱟᱹ ᱞᱤᱧ ᱥᱟᱯᱷᱟ ᱟᱠᱟᱫᱟ ᱮᱠᱫᱚᱢ ᱦᱟᱱᱮ ᱦᱟᱱᱛᱮ ᱫᱷᱟᱹᱵᱤᱡ᱾ ᱟᱨ ᱱᱚᱛᱮ ᱦᱚᱸ ᱯᱩᱨᱟᱹᱴᱟ ᱜᱮ ᱥᱟᱯᱷᱟ ᱟᱠᱟᱱᱟ᱾ ᱥᱩᱫᱷᱩ ᱱᱚᱜᱼᱚᱭ ᱱᱟᱞᱟ ᱠᱷᱚᱱᱟᱜ, ᱱᱚᱣᱟᱴᱟᱜ ᱫᱚ ᱱᱟᱞᱟ ᱠᱟᱱᱟ, ᱵᱟᱝ ᱴᱷᱟᱹᱣᱠᱟᱹᱜ ᱠᱟᱱᱟ᱾ ᱱᱚᱜᱼᱚᱭ ᱱᱚᱣᱟ ᱫᱚ ᱢᱮᱱ ᱱᱟᱞᱟ ᱠᱟᱱᱟ᱾ ᱱᱚᱝᱠᱟᱛᱮ ᱮᱠᱫᱚᱢ ᱱᱟᱞᱟ ᱪᱟᱞᱟᱣ ᱮᱱᱟ, ᱦᱟᱱᱮ ᱦᱟᱱᱛᱮ ᱪᱟᱞᱟᱣ ᱠᱟᱱᱟ, ᱦᱟᱱᱮ ᱠᱚᱭᱚᱜ ᱯᱮ, ᱦᱟᱱᱛᱮ ᱪᱟᱣ ᱤᱫᱤ ᱠᱟᱱᱟ᱾ ᱟᱨ ᱱᱚᱣᱟ ᱥᱟᱭᱤᱰ ᱫᱚ ᱵᱟᱝ ᱥᱟᱯᱷᱟ᱾ ᱠᱚᱱᱴᱤᱱᱤᱭᱩ ᱞᱤᱧ ᱪᱟᱹᱞᱩ ᱟᱹᱜᱩ ᱠᱟᱫᱟ ᱦᱟᱱᱮ ᱥᱮᱛᱟᱜ ᱠᱷᱚᱱᱟᱜ ᱛᱮ, ᱚᱱᱟ ᱠᱚᱨᱮ ᱚᱱᱠᱟ ᱞᱤᱧ ᱥᱟᱯᱷᱟ ᱠᱟᱫᱟ, ᱟᱹᱰᱤ ᱯᱚᱨᱤᱥᱠᱟᱨ ᱞᱤᱧ ᱥᱟᱯᱷᱟ ᱠᱟᱫᱟ᱾ ᱥᱚᱢᱚᱭᱮ ᱦᱟᱛᱟᱣ ᱠᱟᱫ ᱨᱮᱦᱚᱸ ᱟᱹᱰᱤ ᱯᱚᱨᱤᱥᱠᱟᱨ᱾ ᱟᱨ ᱦᱚᱸᱜᱼᱚ ᱱᱚᱣᱟ ᱪᱮᱫ ᱡᱚᱝᱞᱤ ᱜᱷᱟᱥ ᱠᱚ ᱞᱟᱹᱭᱟ, ᱮᱛᱚ ᱡᱳᱨ ᱦᱩᱭ ᱟᱠᱟᱱᱟ ᱥᱮ ᱵᱟᱝ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱠᱚᱴᱷᱤᱱ ᱡᱳᱨ᱾ ᱫᱟᱨᱮ, ᱚᱠᱟ ᱫᱟᱨᱮ, ᱚᱠᱟ ᱵᱟᱡᱮ ᱜᱷᱟᱥ, ᱚᱱᱟ ᱠᱚᱫᱚ ᱴᱷᱟᱹᱣᱠᱟᱹ ᱜᱮ ᱵᱟᱝ ᱴᱷᱟᱹᱣᱠᱟᱹᱜ ᱠᱟᱱᱟ᱾ ᱚᱱᱟ ᱡᱟᱦᱟᱸ ᱡᱚᱝᱞᱤ ᱜᱷᱟᱥ ᱠᱟᱱᱟ ᱥᱮ, ᱛᱟᱞᱟ ᱛᱮᱫᱚ ᱵᱟᱹᱱᱩᱜᱼᱟ, ᱥᱩᱫᱷᱩ ᱡᱟᱦᱟᱸ ᱞᱟᱭᱤᱱ ᱛᱟᱦᱮᱸ ᱠᱟᱱᱟ ᱥᱮ, ᱚᱱᱟ ᱞᱟᱭᱤᱱ ᱞᱟᱭᱤᱱ ᱛᱟᱞᱟ ᱛᱮᱜᱮ, ᱡᱟᱦᱟᱸ ᱫᱟᱨᱮ ᱢᱮᱱᱟᱜᱼᱟ ᱞᱟᱭᱤᱱ ᱛᱟᱞᱟᱨᱮ, ᱚᱱᱟ ᱛᱟᱞᱟ ᱛᱮᱜᱮ ᱱᱚᱣᱟ ᱜᱷᱟᱥ ᱜᱮ ᱦᱩᱭ ᱟᱠᱟᱱᱟ᱾ ᱛᱟᱞᱟ ᱨᱮᱫᱚ ᱢᱤᱫ ᱫᱷᱟᱣ ᱯᱳ ᱞᱮᱱᱛᱮ ᱵᱟᱝ ᱦᱩᱭ ᱟᱠᱟᱱᱟ᱾ ᱛᱟᱞᱟᱨᱮ ᱡᱩᱫᱤ ᱵᱟᱝ ᱯᱳ ᱠᱚᱜᱼᱟ ᱪᱮᱫ ᱪᱚ, ᱯᱩᱨᱟᱹ ᱮᱠᱫᱚᱢ ᱱᱚᱣᱟ ᱡᱚᱝᱞᱤ ᱜᱷᱟᱥ ᱛᱮᱫᱚ ᱮᱥᱮᱫ ᱪᱟᱵᱟ ᱠᱮᱭᱟᱭ᱾ ᱟᱨ ᱡᱟᱣ ᱥᱮᱨᱢᱟ ᱞᱮᱠᱟᱜᱮ ᱟᱞᱮ ᱱᱚᱣᱟ ᱢᱟᱴᱷ ᱨᱮᱦᱚᱸ ᱦᱩᱲᱩ ᱨᱚᱦᱚᱭ ᱫᱚ ᱠᱚᱴᱷᱤᱱ ᱡᱳᱨ ᱪᱟᱹᱞᱩ ᱟᱠᱟᱱᱟ᱾ ᱦᱟᱱᱮ ᱦᱟᱱᱛᱮ ᱯᱮ ᱧᱮᱧᱟᱢᱮᱫ ᱠᱚᱣᱟ ᱠᱤ? ᱦᱟᱱᱮ ᱦᱟᱱᱛᱮ ᱟᱹᱰᱤ ᱥᱟᱺᱜᱤᱧ ᱨᱮᱠᱚ ᱧᱮᱞᱚᱜ ᱠᱟᱱᱟ ᱩᱱᱠᱩ ᱦᱟᱸᱰᱮ᱾ ᱟᱪᱪᱷᱟ, ᱚᱱᱟ ᱫᱷᱟᱨᱮ ᱛᱮᱦᱚᱸ ᱦᱟᱱᱮ ᱢᱤᱫᱴᱟᱝ ᱦᱚᱲ ᱢᱮᱨᱚᱢᱮ ᱴᱷᱚᱠᱟᱣᱮᱫ ᱠᱚᱣᱟᱭ᱾ ᱠᱟᱹᱢᱤ ᱨᱮᱠᱚ ᱵᱮᱥᱛᱚ ᱪᱟᱵᱟ ᱟᱠᱟᱱᱟ᱾ ᱦᱮᱸ, ᱦᱟᱱᱛᱮ ᱨᱮ ᱠᱟᱰᱟ ᱱᱟᱦᱮᱞ ᱟᱹᱪᱩᱨᱚᱜ ᱠᱟᱱᱟ ᱯᱮᱭᱟ ᱵᱟᱨᱭᱟ, ᱟᱨ ᱦᱚᱲ ᱦᱚᱸ ᱫᱚᱢᱮ ᱦᱩᱲᱩ ᱨᱚᱦᱚᱭ ᱠᱚ ᱞᱟᱜᱟᱣ ᱠᱟᱱᱟ ᱩᱱᱠᱩ ᱦᱟᱱᱟ ᱠᱚᱨᱮ᱾ ᱟᱨ ᱦᱚᱸᱜᱼᱚ ᱱᱚᱣᱟ ᱠᱚᱨᱮᱱᱟᱜ ᱫᱨᱤᱥᱥᱚ ᱠᱚᱫᱚ ᱦᱚᱸᱜᱼᱚ ᱱᱚᱝᱠᱟ᱾ ᱟᱨ ᱟᱹᱞᱤᱧᱟᱜ ᱠᱟᱹᱢᱤ ᱦᱚᱸ ᱪᱟᱹᱞᱩ ᱫᱚ ᱠᱚᱱᱴᱤᱱᱤᱭᱩ ᱢᱮᱱᱟᱜ ᱜᱮᱛᱟᱞᱤᱧᱟ᱾ ᱦᱚᱸᱜᱼᱚ ᱱᱚᱝᱠᱟ ᱞᱤᱧ ᱢᱟᱜ ᱮᱫᱟ, ᱦᱚᱸᱜᱼᱚ ᱱᱚᱝᱠᱟᱧ ᱢᱟᱜ ᱮᱫᱟ, ᱚᱱᱠᱟ ᱛᱟᱞᱟ ᱛᱟᱞᱟᱛᱮ ᱦᱚᱸᱜᱼᱚ ᱱᱚᱝᱠᱟ ᱢᱟᱜ ᱤᱫᱤ ᱦᱩᱭᱩᱜ ᱠᱟᱱᱟ᱾ ᱦᱚᱸᱜᱼᱚᱭ ᱚᱱᱟ ᱠᱚ ᱥᱟᱯᱷᱟ ᱠᱟᱛᱮ ᱟᱵᱟᱨ ᱢᱤᱫᱴᱷᱮᱱ ᱡᱟᱣᱨᱟ ᱠᱟᱛᱮ ᱟᱫᱚ ᱦᱟᱱᱛᱮ ᱞᱤᱧ ᱜᱤᱰᱤᱭᱮᱫᱟ᱾ ᱦᱚᱸᱜᱼᱚ ᱱᱚᱝᱠᱟ ᱞᱤᱧ ᱥᱟᱯᱷᱟᱭᱮᱫᱟ᱾ ᱟᱨ ᱠᱩᱰᱤ ᱯᱮ ᱧᱮᱞᱮᱫ ᱛᱤᱧᱟ, ᱦᱚᱸᱜᱼᱚᱭ ᱦᱚᱯᱚᱱ ᱦᱚᱯᱚᱱ ᱠᱩᱰᱤ ᱠᱟᱱ ᱛᱤᱧᱟ᱾ ᱦᱚᱸᱜᱼᱚ ᱱᱚᱣᱟ ᱛᱮᱜᱮ ᱴᱷᱤᱠ ᱠᱟᱱᱟ, ᱢᱟᱨᱟᱝ ᱠᱩᱰᱤ ᱫᱚ ᱵᱟᱭ ᱡᱮ, ᱱᱚᱣᱟ ᱫᱚ ᱫᱩᱲᱩᱵ ᱫᱩᱲᱩᱵ ᱛᱮ ᱥᱟᱯᱷᱟ ᱦᱩᱭᱩᱜᱼᱟ, ᱵᱟᱹᱭ ᱵᱟᱹᱭ ᱛᱮ ᱱᱚᱝᱠᱟ ᱠᱟᱠᱚ ᱴᱷᱮᱱ ᱫᱚ ᱦᱚᱴᱚᱨ ᱦᱩᱭᱩᱜᱼᱟ᱾ ᱦᱚᱸᱜᱼᱚ ᱱᱚᱝᱠᱟ ᱫᱟᱨᱮ ᱯᱷᱮᱰ ᱨᱮᱫᱚ ᱵᱟᱹᱭ ᱵᱟᱹᱭ ᱛᱮ ᱧᱮᱞ ᱥᱤᱫ ᱠᱟᱛᱮᱫ ᱢᱚᱴᱟᱢᱩᱴᱤ ᱚᱱᱟ ᱜᱷᱟᱥ ᱛᱮᱫ ᱫᱚ ᱚᱪᱚᱜ ᱜᱤᱰᱤ ᱠᱟᱜ ᱦᱩᱭᱩᱜᱼᱟ᱾ ᱦᱚᱸᱜᱼᱚ ᱱᱚᱰᱮ ᱡᱮᱢᱚᱱ, ᱚᱱᱟ ᱫᱚ ᱯᱩᱨᱟᱹ ᱫᱟᱨᱮ ᱵᱟᱹᱱᱩᱜᱼᱟ, ᱱᱚᱰᱮ ᱫᱚ ᱡᱳᱨ ᱛᱮ ᱠᱩᱰᱤ ᱪᱟᱹᱞᱩ ᱜᱟᱱ ᱱᱟ᱾ ᱟᱨ ᱚᱠᱟ ᱠᱚᱴᱷᱮᱱ ᱫᱟᱨᱮ ᱢᱮᱱᱟᱜᱼᱟ, ᱚᱸᱰᱮ ᱫᱚ ᱵᱟᱹᱭ ᱵᱟᱹᱭ ᱛᱮ ᱟᱫᱚ ᱤᱭᱟᱹ ᱦᱩᱭᱩᱜᱼᱟ, ᱱᱚᱝᱠᱟ ᱤᱭᱟᱹ ᱠᱟᱛᱮ ᱢᱤᱫᱴᱷᱮᱱ ᱡᱟᱣᱨᱟ ᱦᱩᱭᱩᱜᱼᱟ᱾ ᱡᱟᱣᱨᱟ ᱠᱟᱛᱮ ᱟᱫᱚ ᱠᱟᱹᱢᱤ ᱠᱚᱫᱚ ᱯᱩᱨᱟᱹ ᱛᱮᱦᱮᱧᱟᱜ ᱫᱤᱱ ᱞᱮᱠᱟ ᱛᱮᱫᱚ ᱯᱩᱨᱟᱹ ᱢᱩᱪᱟᱹᱫ ᱮᱱ ᱛᱟᱵᱚᱱᱟ᱾ ᱟᱨ ᱦᱚᱸᱜᱼᱚᱭ ᱠᱩᱰᱤ ᱠᱚᱛᱤᱧ᱾ ᱟᱨ ᱛᱮᱦᱮᱧ ᱫᱚ ᱢᱟ ᱛᱟᱦᱚᱞᱮ ᱠᱟᱹᱢᱤ ᱠᱚᱫᱚ ᱟᱨᱚ ᱜᱟᱯᱟᱱᱟᱜ ᱫᱤᱱ ᱨᱮᱵᱚᱱ ᱧᱟᱯᱟᱢᱟ ᱦᱟᱸᱜ᱾ ᱦᱮᱸ, ᱛᱮᱦᱮᱧᱟᱜ ᱠᱟᱹᱢᱤ ᱞᱮᱠᱟ ᱛᱮᱫᱚ ᱛᱮᱦᱮᱧ ᱫᱚ ᱯᱩᱨᱟᱹ ᱢᱩᱪᱟᱹᱫ ᱦᱩᱭᱱᱟ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱵᱷᱤᱰᱤᱭᱳ ᱠᱚ ᱪᱮᱫᱠᱟ ᱦᱩᱭᱱᱟ᱾ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱱᱟᱣᱟ ᱯᱮ ᱦᱮᱡ ᱟᱠᱟᱱᱟ ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱢᱩᱪᱟᱹᱫ ᱡᱚᱦᱟᱨ᱾